ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱪᱚᱞᱚ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱡᱮ ᱱᱤᱭᱟᱹ ᱦᱟᱹᱞᱤ ᱟᱵᱚ ᱵᱚᱱ ᱧᱮᱞᱮᱫ ᱠᱟᱱᱟ ᱥᱳᱥᱟᱞ ᱢᱤᱰᱤᱭᱟ ᱨᱮ, ᱯᱷᱮᱥᱵᱩᱠ ᱦᱳ, ᱭᱩᱴᱩᱵᱽ ᱦᱳ, ᱤᱱᱥᱴᱟᱜᱨᱟᱢ ᱦᱳ, ᱟᱹᱰᱤ ᱟᱭᱢᱟ ᱡᱟᱭᱜᱟ ᱨᱮ ᱤᱥᱟᱹᱭ ᱦᱚᱲ ᱟᱨ ᱵᱤᱫᱤᱱ ᱦᱚᱲ ᱥᱮ ᱥᱟᱨᱱᱟ ᱫᱷᱚᱨᱚᱢ ᱦᱚᱲ, ᱱᱩᱠᱩ ᱛᱟᱞᱟᱨᱮ ᱟᱹᱰᱤ ᱜᱟᱱ ᱛᱟᱯᱟᱢ ᱡᱷᱚᱜᱽᱲᱟ ᱦᱩᱭᱩᱜ ᱠᱟᱱᱟ ᱥᱮ ᱛᱟᱯᱟᱢ ᱡᱷᱚᱜᱽᱲᱟ ᱦᱚᱪᱚᱭᱮᱫ ᱠᱚᱣᱟ ᱠᱚ᱾ ᱟᱨ ᱱᱚᱣᱟ ᱫᱚ ᱥᱳᱥᱟᱞ ᱢᱤᱰᱤᱭᱟ ᱢᱟᱫᱽᱫᱷᱚᱢ ᱛᱮ ᱟᱹᱰᱤ ᱡᱳᱨ ᱪᱟᱞᱟᱜ ᱠᱟᱱᱟ᱾ ᱟᱫᱚ ᱱᱚᱣᱟ ᱠᱚ ᱛᱟᱯᱟᱢ ᱡᱷᱟᱜᱽᱲᱟ ᱚᱠᱟ ᱠᱷᱚᱡ ᱡᱟᱱᱟᱢᱚᱜ ᱠᱟᱱᱟ ᱟᱨ ᱪᱮᱫ ᱠᱷᱟᱹᱛᱤᱨ ᱡᱟᱱᱟᱢᱚᱜ ᱠᱟᱱᱟ, ᱱᱚᱣᱟ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱫᱚ ᱪᱚᱞᱚ ᱵᱚᱱ ᱜᱟᱛᱮ ᱠᱚ, ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱥᱳᱥᱟᱞ ᱢᱤᱰᱤᱭᱟ ᱨᱮ, ᱯᱷᱮᱥᱵᱩᱠ ᱨᱮ ᱟᱵᱚ ᱵᱚᱱ ᱧᱮᱞᱮ ᱠᱟᱱᱟ ᱫᱤᱞᱤᱯ ᱥᱚᱨᱮᱱ᱾ ᱱᱩᱭ ᱫᱤᱞᱤᱯ ᱥᱚᱨᱮᱱ ᱢᱤᱫᱴᱮᱱ ᱱᱚᱝᱠᱟᱱ ᱦᱚᱲ ᱠᱟᱱᱟᱭ, ᱥᱮ ᱦᱚᱲ ᱠᱟᱱᱟᱭ ᱥᱮ ᱵᱟᱝ ᱠᱟᱱᱟᱭ, ᱟᱵᱚ ᱵᱚᱱ ᱵᱩᱡᱽ ᱫᱟᱲᱮᱭᱟᱜ ᱠᱟᱱᱟ ᱡᱮ ᱫᱤᱞᱤᱯ ᱥᱟᱨᱮᱱ, ᱥᱚᱨᱮᱱ ᱫᱚ ᱵᱟᱝ ᱠᱟᱱᱟᱭ ᱦᱟᱸᱜ, ᱥᱟᱨᱮᱱ ᱮ ᱚᱞᱚᱜ ᱠᱟᱱᱟ᱾ ᱟᱨ ᱱᱩᱭᱮ ᱢᱮᱱᱫᱟ ᱤᱧ ᱫᱚ ᱥᱟᱱᱛᱟᱞ ᱠᱟᱹᱱᱟᱹᱧ, ᱢᱮᱱᱠᱷᱟᱱ ᱱᱩᱭᱟᱜ ᱧᱩᱛᱩᱢ ᱥᱮ ᱱᱩᱭᱟᱜ ᱴᱟᱭᱴᱮᱞ ᱦᱚᱛᱮᱛᱮ ᱵᱟᱲᱟᱭ ᱧᱟᱢᱚᱜ ᱠᱟᱱᱟ ᱱᱩᱭ ᱫᱚ ᱥᱟᱱᱛᱟᱞ ᱫᱚᱭ ᱵᱟᱝ ᱠᱟᱱᱟ᱾ ᱟᱹᱫᱤᱵᱟᱹᱥᱤ ᱫᱚᱭ ᱦᱩᱭ ᱫᱟᱲᱮᱭᱟᱜᱼᱟ, ᱢᱮᱱᱠᱷᱟᱱ ᱥᱟᱱᱛᱟᱞ ᱫᱚᱭ ᱵᱟᱝ ᱠᱟᱱᱟ᱾ ᱟᱨ ᱱᱩᱭ ᱟᱹᱰᱤᱜᱟᱱ ᱵᱷᱤᱰᱤᱭᱳ ᱨᱮ ᱮᱠᱮᱱ ᱱᱚᱝᱠᱟᱱᱟᱜ ᱜᱮᱭ ᱵᱮᱱᱟᱣ ᱮᱫᱟ ᱡᱮ ᱢᱮᱱᱛᱮ ᱤᱥᱟᱹᱭ ᱦᱚᱲ ᱫᱟᱞ ᱠᱚᱯᱮ, ᱤᱥᱟᱹᱭ ᱦᱚᱲ ᱞᱟᱜᱟ ᱠᱚᱯᱮ, ᱤᱥᱟᱹᱭ ᱦᱚᱲ ᱫᱚᱠᱚ ᱠᱚᱱᱵᱷᱟᱨᱴᱮᱰ ᱜᱮᱭᱟ, ᱠᱚᱱᱵᱷᱟᱨᱴᱮᱰ ᱠᱟᱱᱟ ᱠᱚ, ᱱᱩᱠᱩ ᱫᱚ ᱵᱤᱫᱮᱥᱤ ᱦᱚᱲ ᱠᱟᱱᱟ ᱠᱚ, ᱱᱩᱠᱩᱣᱟᱜ ᱢᱟᱭᱟᱢ ᱫᱚ ᱵᱤᱫᱮᱥᱤ ᱠᱟᱱᱟ, ᱤᱝᱨᱮᱡᱽ ᱨᱮᱱ ᱡᱚᱱᱢᱚᱛ ᱠᱟᱱᱟ ᱠᱚ ᱥᱮ ᱤᱝᱨᱮᱡᱽ ᱠᱟᱱᱟ ᱠᱚ, ᱱᱚᱝᱠᱟ ᱞᱮᱠᱟᱛᱮ ᱟᱹᱰᱤ ᱜᱟᱱᱮ ᱵᱷᱤᱰᱤᱭᱳᱭ ᱵᱮᱱᱟᱣᱮᱫ ᱠᱟᱱᱟᱭ᱾ ᱟᱨ ᱱᱚᱣᱟ ᱠᱚ ᱧᱮᱞ ᱠᱟᱛᱮ ᱟᱹᱰᱤ ᱜᱟᱱ ᱦᱚᱲ ᱛᱟᱯᱟᱢ ᱡᱷᱟᱜᱽᱲᱟᱜ ᱠᱟᱱᱟ ᱠᱚ, ᱜᱤᱨᱡᱟᱹ ᱚᱲᱟᱜ ᱦᱚᱸᱠᱚ ᱡᱮᱨᱮᱫ ᱟᱜ ᱠᱟᱱᱟ, ᱤᱥᱟᱹᱭ ᱦᱚᱲ ᱡᱟᱦᱟᱸ ᱨᱮ ᱠᱚᱢ ᱢᱮᱱᱟᱜ ᱠᱚ ᱠᱷᱟᱱ ᱚᱸᱰᱮ ᱠᱷᱚᱡ ᱠᱚ ᱞᱟᱜᱟ ᱦᱚᱸᱠᱚ ᱞᱟᱜᱟᱭᱮᱫ ᱠᱚᱣᱟ᱾ ᱟᱫᱚ ᱪᱤᱠᱟᱹᱭᱟᱢ, ᱡᱩᱫᱤ ᱩᱱᱠᱩ ᱠᱚ ᱵᱚᱛᱚᱨᱚᱜ ᱠᱟᱱ ᱠᱷᱟᱡ ᱫᱚᱠᱚ ᱫᱟᱹᱲ ᱜᱮᱭᱟ᱾ ᱡᱤᱣᱤ ᱠᱷᱚᱱ ᱵᱚᱛᱚᱨ ᱫᱚ ᱟᱨ ᱫᱚ ᱪᱮᱫ ᱦᱚᱸ ᱵᱟᱹᱱᱩᱜᱼᱟ᱾ ᱥᱟᱱᱟᱢ ᱦᱚᱲ ᱵᱚᱱ ᱵᱟᱲᱟᱭ ᱜᱮᱭᱟ ᱡᱮ ᱢᱮᱱᱛᱮ ᱢᱤᱫ ᱫᱤᱱ ᱫᱚᱵᱚᱱ ᱜᱚᱡᱚᱜ ᱜᱮᱭᱟ ᱢᱮᱱᱛᱮ, ᱮᱱᱛᱮ ᱦᱚᱸ ᱟᱵᱚ ᱜᱚᱡᱚᱜ ᱫᱚ ᱥᱟᱱᱟᱢ ᱫᱷᱚᱨᱚᱢ ᱨᱮᱱ ᱥᱮ ᱥᱟᱱᱟᱢ ᱡᱟᱹᱛ ᱨᱮᱱ ᱦᱚᱲ ᱵᱚᱛᱚᱨᱚᱜ ᱜᱮᱭᱟ ᱠᱚ᱾ ᱱᱚᱣᱟ ᱫᱚ ᱥᱟᱹᱨᱤ ᱠᱟᱛᱷᱟ ᱠᱟᱱᱟ᱾ ᱢᱮᱱᱠᱷᱟᱱ ᱱᱩᱭ ᱡᱟᱦᱟᱸᱭ ᱫᱚ ᱟᱡ ᱥᱟᱱᱛᱟᱞᱮ ᱢᱮᱱᱚᱜᱚᱜ ᱠᱟᱱ, ᱟᱡ ᱦᱚᱸ ᱢᱤᱫᱴᱮᱱ ᱠᱚᱱᱵᱷᱟᱨᱴᱮᱰ ᱥᱟᱱᱛᱟᱞ ᱠᱟᱱᱟᱭ, ᱢᱟᱱᱮ ᱮᱴᱟᱜ ᱡᱟᱹᱛ ᱠᱟᱱᱟᱭ, ᱢᱮᱱᱠᱷᱟᱱ ᱥᱟᱱᱛᱟᱞᱮ ᱞᱮᱠᱷᱟᱜ ᱠᱟᱱᱟ᱾ ᱨᱟᱦᱤ ᱵᱟᱛ ᱟᱨᱟᱠᱪᱷᱟᱱ ᱠᱚᱨᱮᱱᱟᱜ, ᱱᱚᱣᱟ ᱟᱨᱟᱠᱪᱷᱟᱱ ᱫᱚ ᱟᱵᱚ ᱵᱚᱱ ᱥᱟᱯᱷᱟ ᱛᱮᱵᱚᱱ ᱵᱟᱲᱟᱭᱟ ᱡᱮ ᱢᱮᱱᱛᱮ ᱟᱨᱟᱠᱪᱷᱟᱱ ᱧᱟᱢ ᱞᱟᱹᱜᱤᱫ ᱛᱮ ᱡᱟᱹᱛᱤ ᱯᱨᱚᱢᱟᱱ ᱯᱚᱛᱨᱚ ᱵᱮᱱᱟᱣ ᱦᱩᱭᱩᱜ ᱠᱟᱱᱟ᱾ ᱟᱢ ᱚᱠᱟᱴᱟᱜ ᱡᱟᱹᱛᱤ ᱨᱮᱱ ᱠᱟᱱᱟᱢ, ᱫᱷᱚᱨᱚᱢ ᱯᱨᱚᱢᱟᱱ ᱯᱚᱛᱨᱚ ᱫᱚ ᱵᱟᱝ ᱵᱮᱱᱟᱣ ᱦᱩᱭᱩᱜ ᱠᱟᱱᱟ᱾ ᱟᱫᱚ ᱱᱚᱜᱼᱚᱭ ᱱᱚᱣᱟ ᱠᱚ ᱠᱟᱹᱴᱤᱡ ᱠᱟᱹᱴᱤᱡ ᱠᱟᱛᱷᱟ ᱵᱟᱵᱚᱱ ᱵᱩᱡᱷᱟᱹᱣ ᱮᱫᱟ, ᱟᱨ ᱱᱚᱜᱼᱚᱭ ᱱᱚᱝᱠᱟᱱ ᱫᱤᱞᱤᱯ ᱥᱚᱨᱮᱱ ᱦᱚᱲ ᱞᱮᱠᱟᱱ ᱦᱚᱲᱟᱜ ᱠᱟᱛᱷᱟ ᱠᱚᱵᱚᱱ ᱟᱸᱡᱚᱢᱮᱫ ᱠᱟᱱᱟ᱾ ᱟᱨ ᱟᱵᱚ ᱛᱟᱞᱟᱨᱮ ᱡᱟᱦᱟᱸ ᱫᱚ ᱡᱩᱜᱽ ᱠᱷᱚᱱ ᱡᱩᱜᱽ ᱢᱤᱫ ᱛᱮᱵᱚᱱ ᱛᱟᱦᱮᱸ ᱦᱤᱡᱩᱜ ᱠᱟᱱᱟ, ᱢᱤᱫ ᱟᱛᱳ ᱨᱮ, ᱢᱤᱫ ᱡᱟᱭᱜᱟ ᱨᱮ ᱛᱟᱦᱮᱸ ᱠᱟᱛᱮ ᱢᱚᱡᱽ ᱛᱮ ᱟᱵᱚ ᱵᱚᱱ ᱛᱟᱦᱮᱱ ᱠᱟᱱᱟ, ᱚᱸᱰᱮ ᱜᱮ ᱱᱤᱛᱚᱜ ᱱᱩᱠᱩᱣᱟᱜ ᱠᱟᱛᱷᱟ ᱠᱚ ᱟᱸᱡᱚᱢ ᱠᱟᱛᱮ ᱟᱵᱚ ᱵᱚᱱ ᱞᱟᱹᱲᱦᱟᱹᱭᱚᱜ ᱠᱟᱱᱟ᱾ ᱟᱫᱚ ᱞᱟᱹᱲᱦᱟᱹᱭ ᱠᱟᱛᱮ ᱮᱴᱟᱜ ᱡᱟᱹᱛ ᱨᱮᱱ ᱥᱮ ᱮᱴᱟᱜ ᱫᱷᱚᱨᱚᱢ ᱨᱮᱱ ᱦᱚᱲᱟᱜ ᱛᱚ ᱡᱟᱦᱟᱱ ᱱᱩᱠᱥᱟᱱ ᱫᱚ ᱵᱟᱝ ᱦᱩᱭᱩᱜᱼᱟ, ᱵᱤᱪᱠᱚᱢ ᱟᱵᱚ ᱟᱹᱫᱤᱵᱟᱹᱥᱤ ᱥᱮ ᱥᱟᱱᱛᱟᱞ ᱠᱚᱣᱟᱜ ᱜᱮ ᱱᱩᱠᱥᱟᱱ ᱫᱚ ᱦᱩᱭᱩᱜᱼᱟ᱾ ᱟᱨ ᱦᱩᱭᱩᱜ ᱠᱟᱱᱟ, ᱱᱚᱣᱟ ᱜᱮ ᱵᱟᱵᱚᱱ ᱵᱩᱡᱷᱟᱹᱣ ᱧᱟᱢᱟ᱾ ᱟᱫᱚ ᱚᱱᱟᱛᱮ ᱤᱧ ᱛᱮᱦᱮᱧᱟᱜ ᱵᱷᱤᱰᱤᱭᱳ ᱨᱮᱧ ᱢᱮᱱᱮᱫ ᱛᱟᱵᱚᱱᱟ, ᱡᱟᱦᱟᱸᱭ ᱵᱚᱭᱦᱟ ᱢᱤᱥᱨᱟ ᱜᱮ ᱡᱩᱫᱤ ᱡᱟᱦᱟᱸᱭ ᱜᱮ ᱤᱥᱟᱹᱭ ᱵᱤᱫᱤᱱ ᱵᱟᱠᱷᱨᱟ ᱛᱮ ᱛᱟᱯᱟᱢ ᱦᱚᱪᱚ ᱨᱮᱭᱟᱜ ᱠᱚ ᱠᱩᱨᱩᱢᱩᱴᱩᱭᱮᱫ ᱠᱟᱱ, ᱩᱱᱠᱩᱣᱟᱜ ᱠᱟᱛᱷᱟ ᱯᱟᱹᱦᱤᱞ ᱵᱩᱡᱷᱟᱹᱣ ᱞᱮᱛᱟᱵᱚᱱ ᱯᱮ, ᱦᱩᱫᱤᱥ ᱞᱮᱛᱟᱵᱚᱱ ᱯᱮ᱾ ᱤᱥᱠᱮ ᱵᱟᱫ ᱟᱯᱮ ᱛᱟᱯᱟᱢ ᱡᱷᱟᱜᱽᱲᱟᱜ ᱯᱮ, ᱥᱮ ᱤᱥᱟᱹᱭ ᱦᱚᱲ ᱞᱟᱜᱟ ᱠᱚᱯᱮ, ᱥᱮ ᱤᱥᱟᱹᱭ ᱦᱚᱲ ᱫᱟᱞ ᱠᱚᱯᱮ, ᱤᱥᱟᱹᱭ ᱦᱚᱲᱟᱜ ᱜᱤᱨᱡᱟᱹ ᱚᱲᱟᱜ ᱨᱟᱹᱯᱩᱫ ᱯᱮ, ᱤᱥᱟᱹᱭ ᱦᱚᱲᱟᱜ ᱚᱲᱟᱜ ᱨᱟᱹᱯᱩᱫ ᱯᱮ, ᱥᱟᱱᱟᱢᱟᱜ ᱪᱮᱠᱟᱭ ᱯᱮ᱾ ᱢᱮᱱᱠᱷᱟᱱ ᱯᱟᱹᱦᱤᱞ ᱟᱯᱮᱭᱟᱜ ᱟᱛᱢᱟ ᱨᱮ, ᱟᱯᱮᱭᱟᱜ ᱚᱱᱛᱚᱨ ᱡᱤᱣᱤ ᱨᱮ ᱦᱩᱫᱤᱥ ᱜᱟᱸᱰᱚᱱ ᱯᱮ ᱡᱮ ᱱᱩᱭ ᱦᱚᱲ ᱪᱮᱫ ᱮ ᱢᱤᱛᱟᱹᱧ ᱠᱟᱱᱟ᱾ ᱫᱤᱞᱤᱯ ᱥᱚᱨᱮᱱ ᱞᱮᱠᱟᱱ ᱦᱚᱲ ᱱᱤᱛᱚᱜ ᱥᱳᱥᱟᱞ ᱢᱤᱰᱤᱭᱟ ᱨᱮ ᱟᱹᱰᱤ ᱜᱟᱱ ᱢᱮᱱᱟᱜ ᱠᱚᱣᱟ᱾ ᱟᱫᱚ ᱟᱵᱚ ᱵᱚᱱ ᱵᱟᱲᱟᱭ ᱜᱮᱭᱟ, ᱱᱚᱣᱟ ᱫᱷᱟᱹᱨᱛᱤ ᱯᱩᱨᱤ ᱨᱮ ᱢᱚᱡᱽ ᱦᱚᱲ ᱦᱚᱸ ᱢᱮᱱᱟᱜ ᱠᱚᱣᱟ, ᱵᱟᱹᱲᱤᱡ ᱦᱚᱲ ᱦᱚᱸ ᱢᱮᱱᱟᱜ ᱠᱚᱣᱟ, ᱫᱮᱣᱛᱟ ᱦᱚᱸ ᱢᱮᱱᱟᱜ ᱠᱚᱣᱟ, ᱫᱟᱱᱚᱣ ᱦᱚᱸ ᱢᱮᱱᱟᱜ ᱠᱚᱣᱟ, ᱨᱟᱠᱪᱷᱚᱥ ᱦᱚᱸ ᱢᱮᱱᱟᱜ ᱠᱚᱣᱟ, ᱫᱮᱣᱤ ᱫᱮᱣᱛᱟ ᱥᱟᱱᱟᱢ ᱢᱮᱱᱟᱜ ᱠᱚᱣᱟ, ᱢᱮᱱᱠᱷᱟᱱ ᱨᱟᱠᱪᱷᱚᱥ ᱦᱚᱸ ᱢᱮᱱᱟᱜ ᱠᱚᱣᱟ, ᱵᱟᱹᱲᱤᱡ ᱟᱛᱢᱟ ᱦᱚᱸ ᱢᱮᱱᱟᱜ ᱠᱚᱣᱟ, ᱥᱟᱭᱛᱟᱱ ᱦᱚᱸ ᱢᱮᱱᱟᱜ ᱠᱚᱣᱟ᱾ ᱟᱨ ᱱᱩᱠᱩ ᱵᱟᱱᱟᱨ ᱛᱟᱞᱟᱨᱮ ᱠᱟᱹᱵᱷᱤ ᱠᱟᱹᱵᱷᱤ ᱛᱟᱯᱟᱢ ᱡᱷᱚᱜᱽᱲᱟ ᱫᱚ ᱦᱩᱭᱩᱜ ᱛᱟᱦᱮᱱ ᱜᱮᱭᱟ᱾ ᱢᱮᱱᱠᱷᱟᱱ ᱚᱱᱟ ᱞᱮᱠᱟᱜᱮ ᱱᱤᱛᱚᱜ ᱛᱤᱱᱟᱹᱜ ᱫᱤᱞᱤᱯ ᱥᱚᱨᱮᱱ ᱠᱚ ᱥᱟᱯᱳᱨᱴ ᱟᱭ ᱠᱟᱱᱟ, ᱜᱚᱲᱚᱣᱟᱭ ᱠᱟᱱᱟ ᱠᱚ, ᱩᱱᱠᱩ ᱫᱚ ᱢᱤᱫᱴᱮᱱ ᱵᱟᱹᱲᱤᱡ ᱟᱛᱢᱟ ᱞᱮᱠᱟᱱ ᱦᱚᱲ ᱠᱟᱱᱟ ᱠᱚ᱾ ᱪᱮᱫᱟᱜ ᱡᱮ ᱛᱟᱯᱟᱢ ᱡᱷᱚᱜᱽᱲᱟᱜ ᱨᱮᱠᱚ ᱯᱷᱮᱰᱚᱜ ᱠᱟᱱᱟ ᱟᱨ ᱦᱚᱲ ᱛᱟᱯᱟᱢ ᱡᱷᱟᱜᱽᱲᱟᱭᱮᱫ ᱠᱚᱣᱟ ᱠᱚ, ᱫᱟᱞ ᱛᱚᱞᱮᱫ ᱠᱚᱣᱟ ᱠᱚ᱾ ᱟᱫᱚ ᱩᱱᱠᱩ ᱫᱚ, ᱚᱱᱟ ᱠᱚ ᱠᱟᱹᱢᱤ ᱫᱚ ᱵᱮᱥ ᱦᱚᱲᱟᱜ ᱫᱚ ᱵᱟᱝ ᱠᱟᱱᱟ᱾ ᱟᱵᱚ ᱵᱚᱱ ᱵᱟᱲᱟᱭ ᱜᱮᱭᱟ ᱡᱮ ᱡᱟᱦᱟᱸᱭ ᱜᱮ ᱵᱟᱹᱲᱤᱡ ᱮ ᱠᱟᱹᱢᱤ, ᱩᱱᱤ ᱫᱚ ᱵᱟᱹᱲᱤᱡ ᱦᱚᱲᱮ ᱦᱩᱭ ᱫᱟᱲᱮᱭᱟᱜᱼᱟ᱾ ᱛᱚ ᱫᱤᱞᱤᱯ ᱥᱟᱨᱮᱱ ᱫᱚ ᱪᱮᱫ ᱮ ᱪᱮᱠᱟᱭᱮᱫᱟ? ᱩᱱᱤ ᱫᱚ ᱱᱚᱣᱟ ᱜᱮᱛᱚᱭ ᱠᱟᱹᱢᱤᱭᱮᱫ ᱠᱟᱱᱟ, ᱡᱮ ᱢᱮᱱᱛᱮ ᱩᱱᱤ ᱦᱚᱲᱮ ᱛᱟᱯᱟᱢ ᱡᱷᱟᱜᱽᱲᱟ ᱦᱚᱪᱚᱭᱮᱫ ᱠᱚᱣᱟ ᱡᱮ ᱱᱩᱠᱩ ᱤᱥᱟᱹᱭ ᱦᱚᱲ ᱫᱚ ᱵᱟᱹᱲᱤᱡ ᱜᱮᱭᱟ ᱠᱚ, ᱱᱩᱠᱩ ᱤᱥᱟᱹᱭ ᱦᱚᱲ ᱫᱚ ᱱᱚᱣᱟ ᱵᱷᱟᱨᱚᱛ ᱫᱤᱥᱚᱢ ᱠᱷᱚᱱ ᱞᱟᱜᱟ ᱠᱚ ᱡᱟᱹᱨᱩᱲ ᱠᱟᱱᱟ, ᱱᱩᱠᱩ ᱤᱥᱟᱹᱭ ᱦᱚᱲ ᱫᱚ ᱟᱵᱚ ᱦᱚᱲ ᱦᱚᱯᱚᱱᱟᱜ ᱥᱟᱱᱛᱟᱞᱟᱜ ᱡᱩᱲᱩ ᱠᱚ ᱦᱟᱹᱨᱮᱫ ᱛᱟᱵᱚᱱᱟ᱾ ᱢᱮᱱᱠᱷᱟᱱ ᱱᱚᱣᱟ ᱠᱚᱫᱚ ᱮᱠᱮᱱ ᱯᱷᱟᱞᱛᱩ ᱠᱟᱛᱷᱟ ᱠᱟᱱᱟ᱾ ᱤᱥᱟᱹᱭ ᱦᱚᱲ ᱡᱩᱫᱤ ᱩᱱᱟᱹᱜ ᱵᱟᱹᱲᱤᱡ ᱠᱚ ᱛᱟᱦᱮᱸ ᱠᱚᱜᱼᱟ, ᱛᱚᱵᱮ ᱱᱚᱣᱟ ᱵᱷᱟᱨᱚᱛ ᱫᱤᱥᱚᱢ ᱨᱮᱫᱚ ᱵᱟᱠᱚ ᱛᱟᱦᱮᱸ ᱦᱚᱪᱚ ᱠᱮᱠᱚᱣᱟ᱾ ᱪᱮᱫ ᱵᱷᱟᱨᱚᱛ ᱨᱮᱱ ᱥᱚᱨᱠᱟᱨ ᱫᱚᱭ ᱵᱚᱠᱟ ᱜᱮᱭᱟᱭ, ᱟᱱᱫᱷᱟ ᱜᱮᱭᱟᱭ? ᱟᱢ ᱫᱚ ᱱᱤᱛᱮᱢ ᱦᱮᱡ ᱟᱠᱟᱱᱟ, ᱩᱱᱟᱹᱜ ᱡᱟᱢᱟᱱᱟ ᱠᱷᱚᱱ ᱪᱟᱞᱟᱣ ᱦᱤᱡᱩᱜ ᱠᱟᱱᱟ, ᱩᱱ ᱨᱮᱫᱚ ᱪᱮᱫ ᱵᱷᱟᱨᱚᱛ ᱥᱚᱨᱠᱟᱨ ᱫᱚ ᱟᱱᱫᱷᱟ ᱜᱮᱭ ᱛᱟᱦᱮᱸ ᱞᱮᱱᱟ? ᱩᱱ ᱨᱮᱫᱚ ᱵᱟᱭ ᱧᱮᱞ ᱩᱨᱩᱢ ᱞᱮᱫ ᱠᱚᱣᱟᱭ ᱡᱮ ᱱᱩᱠᱩ ᱫᱚ ᱵᱟᱹᱲᱤᱡ ᱦᱚᱲ ᱠᱟᱱᱟ ᱠᱚ, ᱱᱩᱠᱩ ᱫᱚ ᱵᱤᱫᱮᱥᱤ ᱦᱚᱲ ᱠᱟᱱᱟ ᱠᱚ? ᱢᱮᱱᱠᱷᱟᱱ ᱱᱤᱛᱚᱜ ᱱᱩᱱᱟᱹᱜ ᱵᱩᱲᱵᱟᱠ ᱵᱩᱲᱵᱟᱠ ᱦᱚᱲ ᱢᱮᱱᱟᱜ ᱵᱚᱱᱟ ᱡᱮ ᱵᱩᱜᱤ ᱵᱟᱹᱲᱤᱡ ᱦᱚᱸ ᱵᱟᱵᱚᱱ ᱩᱨᱩᱢ ᱫᱟᱲᱮᱭᱟᱜ ᱠᱟᱱᱟ, ᱟᱨ ᱟᱯᱚᱥ ᱨᱮ ᱛᱟᱯᱟᱢ ᱡᱷᱟᱜᱽᱲᱟ ᱨᱮᱵᱚᱱ ᱯᱷᱮᱰᱚᱜ ᱠᱟᱱᱟ ᱟᱨ ᱵᱚᱱ ᱫᱟᱞ ᱛᱚᱞ ᱜᱚᱡᱚᱜ ᱠᱟᱱᱟ᱾ ᱢᱮᱱᱠᱷᱟᱱ ᱚᱠᱚᱭᱟᱜ ᱞᱟᱵᱷ ᱦᱩᱭᱩᱜ ᱠᱟᱱᱟ? ᱪᱤᱞᱤᱭᱟᱜ ᱞᱟᱵᱷ ᱦᱚᱸ ᱵᱟᱝ ᱦᱩᱭᱩᱜᱼᱟ, ᱵᱚᱞᱠᱤ ᱱᱩᱠᱥᱟᱱ ᱦᱩᱭᱩᱜ ᱠᱟᱱᱟ᱾ ᱟᱫᱚ ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱯᱟᱹᱦᱤᱞ ᱦᱩᱫᱤᱥ ᱞᱟᱦᱟᱭ ᱛᱟᱵᱚᱱ ᱯᱮ ᱡᱮ ᱤᱧ ᱡᱟᱦᱟᱸᱴᱟᱜ ᱤᱧ ᱵᱟᱹᱲᱤᱡᱟᱜ ᱤᱧ ᱠᱟᱹᱢᱤᱭᱮᱫᱟ ᱥᱮ ᱵᱮᱥᱟᱜ ᱤᱧ ᱠᱟᱹᱢᱤᱭᱮᱫᱟ, ᱱᱚᱣᱟ ᱫᱚ ᱵᱮᱥ ᱴᱷᱤᱠ ᱛᱮ ᱦᱩᱫᱤᱥ ᱛᱟᱵᱚᱱ ᱯᱮ᱾ ᱡᱟᱦᱟᱸᱭᱟᱜ ᱜᱮ ᱜᱤᱨᱡᱟᱹ ᱚᱲᱟᱜ ᱯᱮ ᱨᱟᱹᱯᱩᱫ ᱮᱫ ᱠᱟᱱᱟ, ᱡᱟᱦᱟᱸᱭ ᱤᱥᱟᱹᱭ ᱦᱚᱲ ᱯᱮ ᱫᱟᱞᱮᱫ ᱠᱚᱣᱟ, ᱱᱤᱛ ᱦᱟᱹᱵᱤᱡ ᱛᱮ ᱤᱥᱟᱹᱭ ᱦᱚᱲ ᱫᱚ ᱦᱟᱞᱟᱠᱤ ᱮᱴᱟᱜ ᱦᱚᱲ ᱵᱟᱠᱚ ᱫᱟᱞ ᱛᱚᱞᱮᱫ ᱠᱚᱣᱟ ᱥᱮ ᱵᱟᱠᱚ ᱫᱟᱞ ᱛᱚᱞᱮᱫ ᱠᱚᱣᱟ ᱥᱮ ᱵᱟᱠᱚ ᱫᱟᱞ ᱟᱠᱟᱫ ᱠᱚᱣᱟ᱾ ᱱᱤᱛ ᱟᱵᱚ ᱵᱚᱱ ᱵᱟᱲᱟᱭ ᱜᱮᱭᱟ, ᱵᱷᱟᱨᱚᱛ ᱫᱤᱥᱚᱢ ᱨᱮ ᱟᱹᱰᱤ ᱜᱟᱱ ᱤᱥᱟᱹᱭ ᱦᱚᱲ ᱢᱮᱱᱟᱜ ᱠᱚᱣᱟ᱾ ᱡᱩᱫᱤ ᱥᱟᱱᱟᱢ ᱤᱥᱟᱹᱭ ᱦᱚᱲ ᱩᱱᱠᱩ ᱦᱚᱸᱠᱚ ᱨᱟᱸᱜᱟᱣ ᱞᱮᱱᱠᱷᱟᱡ ᱟᱨ ᱠᱚ ᱫᱟᱫᱟᱞ ᱠᱚ ᱮᱦᱚᱵ ᱞᱮᱠᱷᱟᱡ, ᱛᱚᱵᱮ ᱛᱤᱱᱟᱹᱜ ᱢᱩᱥᱠᱤᱞᱟᱜ ᱦᱩᱭᱩᱜᱼᱟ᱾ ᱟᱹᱰᱤ ᱡᱟᱭᱜᱟ ᱨᱮ ᱮᱠᱮᱱ ᱢᱤᱫ ᱦᱚᱲ ᱫᱚ ᱵᱟᱝ, ᱟᱹᱰᱤ ᱡᱟᱭᱜᱟ ᱨᱮ ᱟᱭᱢᱟ ᱦᱚᱲ ᱜᱚᱡ ᱦᱚᱸᱠᱚ ᱜᱚᱡᱚᱜᱼᱟ᱾ ᱟᱫᱚ ᱱᱚᱣᱟ ᱠᱚᱜᱮ ᱦᱩᱫᱤᱥ ᱫᱚᱨᱠᱟᱨ ᱠᱟᱱᱟ᱾ ᱢᱤᱫᱴᱮᱱ ᱦᱚᱲ ᱡᱟᱦᱟᱸᱭ ᱫᱚ ᱚᱲᱟᱜ ᱨᱮ ᱫᱩᱲᱩᱵ ᱠᱟᱛᱮ ᱥᱳᱥᱟᱞ ᱢᱤᱰᱤᱭᱟ ᱢᱟᱫᱽᱫᱷᱚᱢ ᱛᱮ ᱦᱚᱲᱮ ᱵᱷᱟᱲᱠᱟᱣᱮᱫ ᱠᱚᱣᱟ, ᱩᱱᱤᱭᱟᱜ ᱠᱟᱛᱷᱟ ᱜᱮ ᱟᱯᱮ ᱯᱮ ᱟᱸᱡᱚᱢᱟᱜ ᱠᱟᱱ ᱛᱟᱵᱚᱱᱟ᱾ ᱱᱚᱝᱠᱟ ᱫᱚ ᱟᱞᱚᱯᱮ ᱠᱟᱹᱢᱤ ᱛᱟᱵᱚᱱ᱾ ᱩᱱᱤ ᱢᱟ ᱟᱡ ᱟᱨᱟᱢ ᱛᱮ ᱫᱩᱲᱩᱵ ᱟᱠᱟᱱᱟ ᱚᱲᱟᱜ ᱨᱮ ᱟᱨ ᱦᱚᱲᱮ ᱞᱟᱹᱲᱦᱟᱹᱭ ᱦᱚᱪᱚᱭᱮᱫ ᱠᱚ᱾ ᱡᱩᱫᱤ ᱩᱱᱟᱹᱜ ᱜᱮ ᱩᱱᱤᱭᱟᱜ ᱦᱚᱸ ᱦᱤᱢᱢᱚᱛ ᱢᱮᱱᱟᱜ ᱛᱟᱭᱟ ᱥᱮ ᱛᱟᱯᱟᱢ ᱡᱷᱟᱜᱽᱲᱟᱜ ᱨᱮᱭᱟᱜ ᱢᱮᱱᱟᱜ ᱛᱟᱭᱟ, ᱛᱚᱵᱮ ᱪᱟᱞᱟᱣ ᱠᱟᱛᱮ ᱩᱱᱤ ᱱᱮᱛᱟ ᱞᱮᱠᱟ ᱞᱟᱦᱟ ᱞᱟᱦᱟᱛᱮ ᱪᱟᱞᱟᱜ ᱢᱮ ᱟᱨ ᱛᱟᱯᱟᱢ ᱠᱚᱢ ᱥᱮ ᱢᱟᱥᱮ, ᱤᱥᱟᱹᱭ ᱦᱚᱲ ᱞᱟᱜᱟ ᱠᱚᱢ᱾ ᱛᱚᱵᱮ ᱛᱚ ᱢᱤᱫᱴᱮᱱ ᱵᱷᱟᱹᱜᱤ ᱦᱚᱲ ᱠᱟᱱᱟᱢ ᱥᱮ ᱵᱷᱟᱜᱮᱭᱟᱜ ᱮᱢ ᱯᱨᱚᱪᱟᱨ ᱫᱟ ᱥᱳᱥᱟᱞ ᱢᱤᱰᱤᱭᱟ ᱨᱮ᱾ ᱟᱫᱚ ᱥᱳᱥᱟᱞ ᱢᱤᱰᱤᱭᱟ ᱨᱮ ᱯᱨᱚᱪᱟᱨ ᱯᱨᱚᱥᱟᱨ ᱫᱚ ᱢᱟᱱᱟ ᱵᱟᱹᱱᱩᱜᱼᱟ, ᱥᱮ ᱚᱠᱚᱭ ᱦᱚᱸ ᱵᱟᱵᱚᱱ ᱢᱟᱱᱟᱭᱮᱫ ᱠᱚᱣᱟ᱾ ᱥᱮ ᱟᱢ ᱦᱚᱲᱮᱢ ᱵᱩᱡᱷᱟᱹᱣᱮᱫ ᱠᱚᱣᱟ ᱥᱮ ᱦᱚᱲᱮᱢ ᱥᱟᱢᱡᱷᱟᱣᱮᱫ ᱠᱚᱣᱟ, ᱚᱱᱟ ᱦᱚᱸ ᱵᱟᱝ ᱢᱟᱱᱟᱭᱮᱫ ᱢᱮᱭᱟ᱾ ᱟᱨ ᱛᱤᱱᱟᱹᱜ ᱢᱮᱱᱟᱜ ᱯᱮᱭᱟ ᱟᱯᱮ ᱜᱨᱩᱯ ᱨᱮᱱ, ᱚᱱᱠᱟᱱ ᱵᱷᱤᱰᱤᱭᱳ ᱯᱮ ᱵᱮᱱᱟᱣᱮᱫ ᱛᱟᱵᱚᱱᱟ, ᱡᱟᱦᱟᱸ ᱛᱮᱫᱚ ᱟᱵᱚ ᱟᱹᱫᱤᱵᱟᱹᱥᱤ ᱥᱮ ᱥᱟᱱᱛᱟᱞ ᱠᱚ ᱵᱟᱹᱲᱤᱡᱚᱜ ᱠᱟᱱ ᱛᱟᱵᱚᱱᱟ, ᱛᱟᱯᱟᱢ ᱡᱷᱟᱜᱽᱲᱟᱜ ᱠᱟᱱ ᱛᱟᱵᱚᱱᱟ᱾ ᱱᱚᱝᱠᱟᱱᱟᱜ ᱫᱚ ᱟᱞᱚᱯᱮ ᱵᱮᱱᱟᱣ ᱛᱟᱵᱚᱱᱟ, ᱠᱟᱨᱚᱱ ᱵᱚᱦᱩᱛ ᱵᱟᱹᱲᱤᱡ ᱦᱩᱭᱩᱜᱼᱟ᱾ ᱟᱨ ᱟᱵᱚ ᱠᱚ ᱛᱟᱞᱟ ᱨᱮᱜᱮ ᱵᱟᱹᱲᱤᱡ ᱫᱚ ᱦᱩᱭᱩᱜᱼᱟ, ᱮᱴᱟᱜ ᱡᱟᱹᱛ ᱥᱮ ᱮᱴᱟᱜ ᱫᱷᱚᱨᱚᱢ ᱨᱮᱱ ᱦᱚᱲ ᱫᱚ ᱪᱮᱫ ᱦᱚᱸ ᱵᱟᱠᱚ ᱪᱤᱠᱟᱹᱭᱟ, ᱩᱱᱠᱩ ᱫᱚ ᱞᱟᱸᱫᱟᱭᱟᱠᱚ ᱟᱨ ᱠᱚ ᱛᱷᱟᱭᱟᱹᱭᱟ᱾ ᱟᱫᱚ ᱱᱚᱝᱠᱟ ᱫᱚ ᱟᱞᱚᱯᱮ ᱵᱮᱱᱟᱣ ᱛᱟᱵᱚᱱᱟ᱾ ᱟᱨ ᱱᱚᱝᱠᱟ ᱯᱮ ᱵᱮᱱᱟᱣ ᱠᱷᱟᱡ ᱫᱚ ᱟᱹᱰᱤ ᱵᱩᱨᱟ ᱯᱚᱨᱤᱱᱟᱢ ᱦᱩᱭᱩᱜᱼᱟ᱾ ᱟᱨ ᱱᱚᱣᱟ ᱜᱚᱴᱟ ᱫᱷᱟᱹᱨᱛᱤ ᱨᱮᱱ ᱠᱷᱨᱤᱥᱪᱟᱱ ᱥᱳᱥᱟᱭᱴᱤ ᱥᱮ ᱤᱥᱟᱹᱭ ᱵᱚᱭᱦᱟ ᱢᱤᱥᱨᱟ ᱠᱚ, ᱟᱯᱮ ᱴᱷᱮᱱ ᱦᱚᱸᱧ ᱱᱮᱦᱚᱨ ᱮᱫᱟ, ᱛᱟᱯᱟᱢ ᱡᱷᱟᱜᱽᱲᱟ ᱥᱮᱫ ᱫᱚ ᱟᱞᱚᱯᱮ ᱪᱟᱞᱟᱜ ᱛᱟᱵᱚᱱᱟ᱾ ᱟᱨ ᱟᱯᱮ ᱯᱮ ᱵᱟᱲᱟᱭ ᱜᱮᱭᱟ ᱡᱮ ᱡᱟᱦᱟᱸᱭ ᱵᱟᱹᱲᱤᱡ ᱠᱚ ᱠᱟᱹᱢᱤᱭᱮᱫᱟ, ᱩᱱᱠᱩ ᱞᱟᱹᱜᱤᱫ ᱫᱚ ᱠᱚᱭ ᱵᱤᱱᱛᱤ ᱡᱟᱹᱨᱩᱲᱟ᱾ ᱟᱫᱚ ᱢᱤᱫ ᱡᱩᱢᱤᱫ ᱛᱮ ᱜᱚᱴᱟ ᱫᱩᱱᱤᱭᱟᱹ ᱨᱮᱱ ᱦᱚᱲ ᱠᱚᱴᱷᱮᱱ ᱱᱤᱭᱟᱹ ᱜᱮ ᱤᱧᱟᱹᱜ ᱱᱮᱦᱚᱨ ᱢᱮᱱᱟᱜᱼᱟ ᱡᱮ ᱡᱟᱦᱟᱸ ᱛᱤᱱ ᱨᱮᱜᱮ ᱟᱯᱮ ᱫᱮᱵᱟ ᱥᱮᱵᱟᱭᱮᱫ ᱠᱟᱱ ᱛᱟᱵᱚᱱ ᱯᱮ ᱥᱮ ᱯᱩᱡᱟᱹ ᱯᱟᱴᱮᱫ ᱠᱟᱱ ᱯᱮ, ᱱᱮᱦᱚᱨ ᱵᱤᱱᱛᱤᱭᱮᱫ ᱯᱮ, ᱩᱱᱨᱮ ᱱᱚᱣᱟ ᱡᱟᱦᱟᱸ ᱵᱟᱹᱲᱤᱡᱟᱜ ᱦᱩᱭᱩᱜ ᱠᱟᱱᱟ, ᱡᱟᱦᱟᱸ ᱛᱚᱞ ᱫᱟᱞ ᱦᱩᱭᱩᱜ ᱠᱟᱱᱟ ᱥᱮ ᱛᱟᱯᱟᱢ ᱡᱷᱟᱜᱽᱲᱟ ᱦᱩᱭᱩᱜ ᱠᱟᱱ, ᱱᱚᱣᱟ ᱪᱟᱵᱟᱜ ᱞᱟᱹᱜᱤᱫ ᱦᱚᱸ ᱥᱤᱨᱡᱚᱱᱤᱭᱟᱹ ᱴᱷᱮᱱ ᱡᱟᱹᱨᱩᱲ ᱫᱤᱥᱟᱹ ᱠᱟᱛᱮ ᱯᱮ ᱠᱚᱭ ᱡᱚᱝ ᱛᱟᱵᱚᱱᱟ᱾ ᱟᱨ ᱩᱱᱠᱩ ᱵᱚᱭᱦᱟ ᱢᱤᱥᱨᱟ ᱡᱟᱦᱟᱸᱭ ᱫᱚ ᱵᱟᱹᱲᱤᱡ ᱵᱟᱹᱲᱤᱡ ᱵᱷᱤᱰᱤᱭᱳ ᱠᱚ ᱵᱮᱱᱟᱣᱮᱫ ᱠᱟᱱ ᱛᱟᱵᱚᱱ, ᱩᱱᱠᱩ ᱞᱟᱹᱜᱤᱫ ᱛᱮᱦᱚᱸ ᱠᱚᱭ ᱛᱟᱵᱚᱱ ᱯᱮ, ᱡᱮᱢᱚᱱ ᱩᱱᱠᱩ ᱵᱷᱟᱜᱮ ᱦᱩᱫᱤᱥ ᱡᱟᱱᱟᱢ ᱟᱠᱚ, ᱵᱷᱟᱜᱮ ᱦᱩᱫᱤᱥ ᱥᱮ ᱵᱷᱟᱜᱮ ᱨᱚᱲ ᱛᱮ ᱩᱱᱠᱩ ᱦᱚᱲ ᱠᱚ ᱵᱩᱡᱷᱟᱹᱣ ᱠᱚᱢᱟ᱾ ᱟᱫᱚ ᱫᱮᱞᱟ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾